ᱛᱚ ᱜᱟᱛᱮ ᱠᱚ, ᱡᱟᱦᱟᱸᱭ ᱠᱚ ᱪᱮᱱᱮᱞ ᱠᱨᱤᱭᱮᱴ ᱥᱟᱱᱟᱭᱮᱫ ᱯᱮᱭᱟ, ᱛᱚ ᱪᱮᱱᱮᱞ ᱠᱨᱤᱭᱮᱴ ᱵᱟᱝ ᱯᱮ ᱵᱟᱲᱟᱭᱟ, ᱛᱚ ᱱᱤᱭᱟᱹ ᱵᱷᱤᱰᱤᱭᱳ ᱨᱮ ᱯᱩᱨᱟᱹ ᱥᱴᱮᱯ ᱵᱟᱭ ᱥᱴᱮᱯ ᱤᱧ ᱫᱮᱠᱷᱟ ᱠᱟᱫᱟ᱾ ᱠᱨᱳᱢ ᱵᱨᱟᱣᱡᱟᱨ ᱠᱷᱚᱱᱟᱜ ᱦᱚᱸᱧ ᱫᱮᱠᱷᱟ ᱠᱟᱫᱟ ᱟᱨ ᱮᱢᱱᱤ ᱢᱳᱵᱟᱭᱤᱞ ᱠᱷᱚᱱᱟᱜ ᱦᱚᱸᱧ ᱫᱮᱠᱷᱟ ᱠᱟᱫᱟ᱾ ᱵᱟᱨᱭᱟ ᱛᱮᱜᱮ ᱥᱩᱵᱤᱫᱷᱟ ᱛᱟᱯᱮ, ᱟᱯᱮ ᱚᱠᱟᱴᱟᱜ ᱛᱮ ᱫᱟᱲᱮᱭᱟᱜ ᱯᱮ, ᱟᱯᱮ ᱱᱚᱣᱟᱴᱟᱜ ᱛᱮ ᱠᱚᱨᱟᱣ ᱯᱮ᱾ ᱟᱯᱮᱭᱟᱜ ᱚᱠᱟᱴᱟᱜ ᱤᱡᱤ ᱢᱚᱱᱮ ᱦᱩᱭᱩᱜ ᱛᱟᱯᱮ, ᱟᱯᱮ ᱱᱚᱣᱟᱴᱟᱜ ᱛᱮ ᱠᱚᱨᱟᱣ ᱯᱮ᱾ ᱛᱚ ᱵᱷᱤᱰᱤᱭᱳ ᱫᱚ ᱵᱮᱥ ᱦᱚᱯᱚᱱᱚᱜᱼᱟ, ᱵᱷᱤᱰᱤᱭᱳ ᱫᱚ ᱠᱟᱹᱴᱤᱡᱚᱜᱼᱟ᱾ ᱟᱯᱮ ᱠᱟᱹᱴᱤᱡ ᱪᱩᱞᱩᱝ ᱵᱷᱤᱰᱤᱭᱳ, ᱡᱟᱦᱟᱸᱭ ᱠᱚ ᱚᱞᱨᱮᱰᱤ ᱵᱟᱲᱟᱭ ᱜᱮᱭᱟ ᱯᱮ ᱪᱮᱱᱮᱞ ᱠᱨᱤᱭᱮᱴ, ᱟᱯᱮ ᱦᱚᱸ ᱵᱷᱤᱰᱤᱭᱳ ᱴᱟ ᱧᱮᱞ ᱫᱟᱲᱮᱭᱟᱜᱼᱟ ᱯᱮ᱾ ᱟᱨ ᱡᱩᱫᱤ ᱡᱟᱦᱟᱸᱭ ᱠᱚ ᱟᱨ ᱚᱞᱨᱮᱰᱤ ᱵᱟᱝ ᱯᱮ ᱵᱟᱲᱟᱭᱟ, ᱡᱟᱦᱟᱸᱭ ᱟᱯᱮ ᱱᱚᱣᱟ ᱠᱟᱹᱴᱤᱡ ᱪᱩᱞᱩᱝ ᱵᱷᱤᱰᱤᱭᱳ ᱤᱧᱟᱹᱜ ᱱᱚᱣᱟ ᱧᱮᱞ ᱢᱩᱪᱟᱹᱫ ᱫᱚ ᱫᱟᱲᱮᱭᱟᱜᱼᱟ ᱯᱮ᱾ ᱛᱚ ᱟᱥᱟᱭ ᱫᱟᱹᱧ ᱯᱩᱨᱟᱹ ᱵᱩᱡᱷᱟᱹᱣ ᱫᱟᱲᱮᱭᱟᱜᱼᱟ ᱯᱮ, ᱯᱩᱨᱟᱹ ᱥᱴᱮᱯ ᱵᱟᱭ ᱥᱴᱮᱯ ᱤᱧ ᱫᱮᱠᱷᱟ ᱠᱟᱫᱟ᱾ ᱥᱳ ᱜᱟᱛᱮ ᱠᱚ, ᱱᱤᱛᱚᱜ ᱟᱯᱮ ᱦᱤᱡᱩᱜ ᱟᱯᱮ, ᱱᱤᱛᱚᱜ ᱡᱚᱡᱚᱢ ᱥᱮᱫ ᱨᱮ ᱦᱤᱡᱩᱜ ᱟᱯᱮ᱾ ᱡᱚᱡᱚᱢ ᱥᱮᱫ ᱨᱮ ᱦᱮᱡ ᱠᱟᱛᱮ ᱱᱚᱰᱮ ᱠᱞᱤᱠ ᱟᱯᱮ, ᱠᱞᱤᱠ ᱠᱟᱛᱮ your channel ᱨᱮ ᱦᱤᱡᱩᱜ ᱟᱯᱮ, ᱴᱷᱤᱠ ᱟᱪᱷᱮ᱾ ᱱᱚᱰᱮ ᱧᱮᱞ ᱧᱟᱢᱮᱫ ᱫᱚᱯᱮ your channel ᱨᱮ ᱦᱤᱡᱩᱜ ᱟᱯᱮ᱾ Your channel ᱨᱮ ᱦᱮᱡ ᱠᱟᱛᱮ ᱱᱚᱰᱮ ᱯᱮᱱ ᱟᱭᱠᱚᱱ ᱧᱮᱞ ᱧᱟᱢᱮᱫ ᱟᱯᱮ ᱥᱮ, ᱚᱱᱟ ᱯᱮᱱ ᱟᱭᱠᱚᱱ ᱨᱮ ᱠᱞᱤᱠ ᱜᱚᱫ ᱠᱟᱜ ᱯᱮ, ᱴᱷᱤᱠ ᱟᱪᱷᱮ᱾ ᱯᱮᱱ ᱟᱭᱠᱚᱱ ᱨᱮ ᱠᱞᱤᱠ ᱠᱟᱛᱮ ᱤᱧ ᱱᱚᱰᱮ ᱢᱮᱱᱟᱜᱼᱟ ᱡᱟᱱᱚᱠᱤᱱᱟ ᱢᱩᱨᱢᱩ ᱢᱮᱱᱟᱜᱼᱟ, ᱛᱚ ᱱᱚᱰᱮ ᱯᱮᱱ ᱟᱭᱠᱚᱱ ᱨᱮᱜᱮᱧ ᱴᱤᱯᱟᱹᱭᱮᱫᱟ᱾ ᱴᱤᱯᱟᱹᱭᱟ, ᱱᱚᱝᱠᱟ ᱜᱮ ᱟᱯᱮ ᱴᱤᱯᱟᱹᱭᱟᱯᱮ᱾ ᱛᱟᱨᱯᱚᱨ ᱱᱚᱰᱮ ᱠᱟᱴᱟᱭᱟᱯᱮ, ᱠᱟᱴᱟ ᱠᱟᱛᱮ ᱮᱵᱟᱨ ᱟᱯᱮ ᱚᱠᱟ ᱧᱩᱛᱩᱢ ᱛᱮ ᱪᱮᱱᱮᱞ, ᱟᱯᱮ ᱤᱭᱩᱱᱤᱠ ᱧᱩᱛᱩᱢ ᱫᱚᱦᱚᱭᱟᱯᱮ᱾ ᱤᱧ ᱱᱚᱰᱮᱧ ᱫᱚᱦᱚᱭᱮᱫᱟ ᱤᱱᱰᱤᱭᱟ ᱵᱷᱤᱞᱮᱡᱽ ᱵᱚᱭ, ᱛᱚ ᱟᱯᱮ ᱤᱱᱠᱟᱹ ᱱᱟᱜ ᱨᱤᱞᱮᱴᱮᱰ ᱡᱟᱦᱟᱸ ᱧᱩᱛᱩᱢ ᱤᱭᱩᱱᱤᱠ ᱜᱮᱭᱟ, ᱵᱟᱠᱚ ᱫᱚᱦᱚ ᱠᱟᱫᱟ ᱡᱮ ᱪᱮᱱᱮᱞ ᱨᱮᱱᱟᱜ ᱧᱩᱛᱩᱢ ᱥᱟᱨᱪ ᱞᱮᱠᱷᱟᱱ ᱜᱮ ᱡᱮᱱᱚ ᱦᱤᱡᱩᱜ ᱢᱟ, ᱛᱚ ᱟᱯᱮ ᱱᱚᱝᱠᱟᱱᱟᱜ ᱤᱭᱩᱱᱤᱠ ᱧᱩᱛᱩᱢ ᱫᱚᱦᱚᱭᱟᱯᱮ᱾ ᱛᱚ ᱱᱚᱰᱮ ᱚᱱᱟ ᱫᱚ ᱥᱮᱵᱷ ᱮᱱᱟ, ᱥᱮᱵᱷ ᱮᱱ ᱠᱟᱱᱟ, ᱱᱚᱣᱟ ᱫᱚ ᱦᱩᱭᱮᱱᱟ᱾ ᱮᱵᱟᱨᱮ ᱟᱯᱮ ᱱᱚᱰᱮ ᱠᱷᱚᱱᱟᱜ ᱠᱚᱨᱟᱣ ᱫᱟᱲᱮᱭᱟᱜᱼᱟ ᱯᱮ᱾ ᱟᱨ ᱤᱧ ᱟᱨ ᱢᱤᱫᱴᱮᱱ ᱫᱮᱠᱷᱟᱣ ᱟᱯᱮ ᱠᱟᱱᱟ ᱠᱨᱳᱢ ᱵᱨᱟᱣᱡᱟᱨ ᱠᱷᱚᱱᱟᱜ᱾ ᱟᱯᱮ ᱠᱨᱳᱢ ᱵᱨᱟᱣᱡᱟᱨ ᱨᱮ ᱦᱤᱡᱩᱜ ᱟᱯᱮ, ᱠᱨᱳᱢ ᱵᱨᱟᱣᱡᱟᱨ ᱨᱮ ᱦᱮᱡ ᱠᱟᱛᱮ ᱤᱭᱩᱴᱩᱵᱽ ᱞᱚᱜ ᱤᱱ ᱟᱯᱮ, ᱚᱠᱟ ᱡᱤᱢᱮᱞ ᱛᱮ ᱪᱮᱱᱮᱞ ᱟᱲᱟᱜ ᱥᱟᱱᱟᱭᱮᱫ ᱯᱮ ᱱᱚᱣᱟ ᱡᱤᱢᱮᱞ ᱞᱚᱜ ᱤᱱ ᱟᱯᱮ᱾ ᱤᱧᱟᱹᱜ ᱱᱚᱣᱟ ᱡᱤᱢᱮᱞ ᱞᱚᱜ ᱤᱱ ᱦᱮᱱᱟᱜᱼᱟ᱾ ᱛᱟᱨᱯᱚᱨᱮ ᱱᱚᱝᱠᱟ ᱡᱚᱠᱷᱚᱱ ᱤᱱᱴᱟᱨᱯᱷᱮᱥ ᱦᱤᱡᱩᱜᱼᱟ, ᱛᱟᱨᱯᱚᱨ your channel ᱨᱮ ᱦᱤᱡᱩᱜ ᱟᱯᱮ, your channel ᱨᱮ ᱦᱮᱡ ᱠᱟᱛᱮ ᱛᱟᱨᱯᱚᱨᱮ ᱱᱚᱝᱠᱟ ᱢᱤᱫᱴᱤᱡ ᱧᱮᱞ ᱧᱟᱢᱟ ᱯᱮ ᱥᱮ, ᱱᱚᱰᱮ ᱧᱮᱞᱟ ᱯᱮ ᱰᱮᱥᱠᱴᱚᱯ ᱢᱳᱰ ᱚᱱ ᱜᱮᱭᱟ ᱥᱮ ᱵᱟᱝᱟ᱾ ᱛᱚ ᱟᱯᱮ ᱰᱮᱥᱠᱴᱚᱯ ᱢᱳᱰ ᱚᱱ ᱜᱚᱫ ᱠᱟᱜᱼᱟ ᱯᱮ, ᱰᱮᱥᱠᱴᱚᱯ ᱢᱳᱰ ᱚᱱ ᱠᱟᱛᱮ your channel ᱨᱮ ᱦᱤᱡᱩᱜ ᱟᱯᱮ, your channel ᱨᱮ ᱦᱮᱡ ᱞᱮᱠᱷᱟᱱ ᱜᱮ ᱛᱟᱨᱯᱚᱨᱮ ᱱᱚᱰᱮ ᱠᱟᱥᱴᱚᱢᱟᱭᱡᱮᱥᱚᱱ ᱪᱮᱱᱮᱞ ᱨᱮ ᱦᱤᱡᱩᱜ ᱟᱯᱮ, ᱠᱟᱥᱴᱚᱢᱟᱭᱡᱮᱥᱚᱱ ᱪᱮᱱᱮᱞ ᱨᱮ ᱦᱮᱡ ᱞᱮᱠᱷᱟᱱ ᱜᱮ ᱛᱟᱨᱯᱚᱨᱮ ᱱᱚᱰᱮ ᱠᱞᱤᱠ ᱟᱯᱮ, ᱠᱞᱤᱠ ᱞᱮᱠᱷᱟᱱ ᱜᱮ ᱟᱯᱮ ᱱᱮᱴ ᱡᱩᱫᱤ ᱵᱷᱟᱜᱤ ᱜᱮᱭᱟ ᱛᱚ ᱪᱟᱴ ᱪᱟᱴ ᱞᱟᱲᱟᱜ ᱛᱟᱯᱮ, ᱟᱨ ᱡᱩᱫᱤ ᱱᱮᱴ ᱥᱞᱳ ᱜᱮᱭᱟ ᱠᱚ ᱵᱟᱹᱭ ᱵᱟᱹᱭ ᱛᱮ ᱞᱟᱲᱟᱜᱼᱟ᱾ ᱛᱚ ᱱᱚᱰᱮ ᱦᱮᱡ ᱠᱟᱛᱮ ᱟᱯᱮ ᱠᱟᱥᱴᱚᱢᱟᱭᱡᱮᱥᱚᱱ ᱪᱮᱱᱮᱞ ᱨᱮ ᱦᱤᱡᱩᱜ ᱟᱯᱮ, ᱴᱷᱤᱠ ᱟᱪᱷᱮ᱾ ᱱᱚᱰᱮ ᱯᱮᱱ ᱟᱭᱠᱚᱱ ᱧᱮᱞ ᱧᱟᱢᱮᱫ ᱫᱚᱯᱮ, ᱚᱱᱟ ᱨᱮᱡᱟᱨ ᱞᱮᱠᱟᱱᱟᱜ, ᱛᱚ ᱱᱚᱰᱮ ᱟᱯᱮ ᱠᱞᱤᱠ ᱟᱯᱮ, ᱱᱚᱰᱮ ᱠᱞᱤᱠ ᱠᱟᱛᱮ ᱮᱵᱟᱨ ᱟᱯᱮ ᱪᱟᱞᱟᱜ ᱟᱯᱮ ᱚᱠᱟᱨᱮ ᱥᱮ ᱵᱮᱥᱤᱠ ᱤᱱᱯᱷᱳ, ᱱᱚᱰᱮ ᱦᱤᱡᱩᱜ ᱟᱯᱮ, ᱵᱮᱥᱤᱠ ᱤᱱᱯᱷᱳ ᱨᱮ ᱦᱤᱡᱩᱜ ᱟᱯᱮ, ᱵᱮᱥᱤᱠ ᱤᱱᱯᱷᱳ ᱨᱮ ᱴᱤᱯᱟᱹ ᱞᱮᱠᱷᱟᱱ ᱜᱮ ᱱᱚᱰᱮ ᱧᱮᱞ ᱧᱟᱢᱟ ᱯᱮ ᱚᱱᱟ ᱥᱟᱭᱤᱰ ᱥᱮᱫ ᱨᱮ ᱱᱚᱰᱮᱧ ᱴᱤᱯᱟᱹᱭᱮᱫᱟ, ᱴᱤᱯᱟᱹᱭᱮᱫᱟ ᱧᱮᱞ ᱢᱮ ᱯᱮᱱ ᱟᱭᱠᱚᱱ ᱧᱮᱞ ᱢᱮ, ᱯᱮᱱ ᱟᱭᱠᱚᱱ ᱨᱮ ᱴᱤᱯᱟᱹᱭᱟᱯᱮ, ᱴᱤᱯᱟᱹ ᱞᱮᱠᱷᱟᱱ ᱜᱮ ᱱᱚᱰᱮ ᱤᱱᱰᱤᱭᱟ ᱵᱷᱤᱞᱮᱡᱽ ᱵᱚᱭ ᱧᱩᱛᱩᱢ ᱛᱮ ᱤᱧᱟᱹᱜ ᱪᱮᱱᱮᱞ ᱚᱞᱨᱮᱰᱤ ᱠᱨᱤᱭᱮᱴ ᱟᱠᱟᱫᱟ, ᱟᱫᱚ ᱚᱱᱟ ᱠᱷᱟᱹᱛᱤᱨ ᱛᱮ ᱵᱟᱝ ᱤᱧ ᱪᱮᱧᱡᱽ ᱮᱜᱼᱟ᱾ ᱛᱚ ᱟᱯᱮ ᱦᱚᱸ ᱱᱚᱝᱠᱟ ᱠᱟᱛᱮ ᱪᱮᱧᱡᱽ ᱠᱚᱨᱟᱣ ᱫᱟᱲᱮᱭᱟᱜ ᱯᱮ, ᱪᱮᱧᱡᱽ ᱫᱟᱲᱮᱭᱟᱜ ᱯᱮ, ᱠᱨᱤᱭᱮᱴ ᱫᱟᱲᱮᱭᱟᱜ ᱯᱮ, ᱱᱚᱝᱠᱟ ᱠᱟᱛᱮ ᱱᱚᱰᱮ ᱧᱩᱛᱩᱢ ᱠᱚᱨᱟᱣ ᱫᱟᱲᱮᱭᱟᱜ ᱯᱮ, ᱱᱚᱰᱮ ᱠᱷᱚᱱᱟᱜ ᱠᱚᱨᱟᱣ ᱫᱟᱲᱮᱭᱟᱜ ᱯᱮ, ᱤᱭᱩᱴᱩᱵᱽ ᱠᱷᱚᱱᱟᱜ ᱠᱚᱨᱟᱣ ᱫᱟᱲᱮᱭᱟᱜ ᱯᱮ, ᱡᱟᱦᱟᱸ ᱠᱷᱚᱱᱟᱜ᱾